ᱡᱚᱦᱟᱨ ᱜᱮ ᱜᱟᱛᱮ ᱠᱚ, ᱱᱚᱣᱟ ᱥᱟᱱᱛᱟᱞᱤ ᱟᱲᱟᱝ ᱤᱭᱩᱴᱤᱭᱩᱵ ᱪᱮᱱᱮᱞ ᱨᱮ ᱟᱯᱮ ᱠᱚᱧ ᱟᱛᱟᱝ ᱫᱟᱨᱟᱢᱮᱫ ᱯᱮᱭᱟ᱾ ᱛᱚ ᱜᱟᱛᱮ ᱠᱚ, ᱯᱟᱥᱮᱡ ᱤᱧ ᱯᱮ ᱧᱮᱞᱮᱧ ᱠᱟᱱ ᱠᱷᱟᱡ ᱟᱯᱮ ᱯᱮ ᱦᱩᱫᱤᱥᱮᱜᱼᱟ, ᱯᱟᱞᱮ ᱱᱩᱭ ᱫᱚ ᱛᱤᱦᱤᱧ ᱦᱚᱸ ᱚᱱᱚᱬᱦᱮ ᱜᱮ ᱦᱟᱸᱜ ᱮ ᱟᱸᱡᱚᱢ ᱵᱚᱱᱟ, ᱠᱚᱵᱤᱛᱟ ᱜᱮ ᱟᱸᱡᱚᱢ ᱵᱚᱱᱟ᱾ ᱪᱮᱫᱟᱜ ᱥᱮ ᱡᱟᱣᱜᱮ ᱤᱧ ᱫᱚ ᱱᱚᱣᱟ ᱤᱭᱩᱴᱤᱭᱩᱵ ᱪᱮᱱᱮᱞ ᱨᱮ ᱟᱯᱮ ᱠᱚᱵᱤᱛᱟ ᱜᱮᱧ ᱟᱸᱡᱚᱢ ᱠᱟᱜ ᱯᱮᱭᱟ᱾ ᱛᱚ ᱢᱮᱱᱠᱷᱟᱱ ᱛᱮᱦᱮᱧ ᱫᱚ ᱚᱱᱟ ᱫᱚ ᱵᱟᱝ, ᱛᱮᱦᱮᱧ ᱫᱚ ᱢᱤᱫᱴᱮᱱ ᱟᱹᱰᱤ ᱢᱚᱦᱚᱛᱟᱱ ᱠᱟᱛᱷᱟ ᱵᱚᱱ ᱜᱟᱞᱢᱟᱨᱟᱣᱟ, ᱤᱢᱯᱚᱨᱴᱮᱱᱴ ᱴᱚᱯᱤᱠ ᱨᱮ ᱟᱵᱚ ᱵᱚᱱ ᱜᱟᱞᱢᱟᱨᱟᱣᱟ, ᱡᱟᱦᱟᱸ ᱫᱚ ᱱᱮᱛᱟᱨ ᱦᱚᱲ ᱠᱚ, ᱟᱵᱚ ᱥᱟᱱᱛᱟᱲ ᱠᱚ ᱥᱮ ᱱᱮᱛᱟᱨ ᱜᱤᱫᱽᱨᱟᱹ ᱠᱚ ᱱᱚᱣᱟ ᱵᱟᱰᱟᱭ ᱞᱟᱹᱠᱛᱤ ᱠᱟᱱᱟ᱾ ᱛᱚ ᱛᱮᱦᱮᱧ ᱡᱟᱦᱟᱸ ᱠᱟᱛᱷᱟ ᱵᱚᱱ ᱜᱟᱞᱢᱟᱨᱟᱣᱟ, ᱚᱱᱟ ᱫᱚ ᱱᱚᱣᱟ ᱠᱟᱱᱟ ᱡᱮ ᱱᱮᱛᱟᱨ ᱡᱟᱦᱟᱸ ᱱᱟᱣᱟ ᱱᱟᱣᱟ ᱠᱚᱲᱟ ᱡᱟᱦᱟᱸᱭ ᱠᱚ ᱦᱩᱭᱩᱜ ᱠᱟᱱᱟ ᱥᱮ ᱱᱟᱣᱟ ᱱᱟᱣᱟ ᱠᱚ ᱵᱟᱯᱞᱟᱜ ᱠᱟᱱᱟ, ᱩᱱᱠᱩ ᱟᱵᱚᱣᱟᱜ ᱥᱟᱱᱛᱟᱞᱤ ᱟᱲᱟᱝ ᱥᱮ ᱥᱟᱱᱛᱟᱞᱤ ᱨᱚᱲ ᱥᱮ ᱥᱟᱱᱛᱟᱞᱤ ᱥᱟᱵᱟᱫ ᱟᱹᱰᱤ ᱟᱭᱢᱟ ᱠᱚ ᱦᱤᱲᱤᱧ ᱪᱟᱵᱟᱭᱮᱫᱟ᱾ ᱟᱨ ᱦᱤᱲᱤᱧ ᱪᱟᱵᱟ ᱨᱮᱱᱟᱜ ᱠᱟᱨᱚᱱ ᱫᱚ ᱱᱚᱣᱟ ᱠᱟᱱᱟ ᱡᱮ ᱟᱵᱚ ᱜᱮ ᱩᱱᱠᱩ ᱫᱚ ᱚᱱᱠᱟ ᱵᱚᱱ ᱪᱮᱫ ᱟᱠᱚ ᱠᱟᱱᱟ᱾ ᱡᱮᱢᱚᱱ ᱦᱩᱭᱱᱟ, ᱱᱮᱛᱟᱨ ᱡᱟᱦᱟᱸᱭ ᱵᱟᱯᱞᱟᱜ ᱠᱟᱱᱟᱭ, ᱵᱟᱯᱞᱟ ᱠᱟᱛᱮ ᱡᱟᱦᱟᱸᱭ ᱵᱟᱹᱦᱩ ᱠᱩᱲᱤ ᱟᱹᱜᱩᱭᱮᱫᱮ ᱠᱟᱱᱟ, ᱛᱚ ᱩᱱᱤ ᱨᱮᱱ ᱵᱚᱠᱚᱛ ᱠᱩᱲᱤ ᱡᱟᱦᱟᱸᱭ ᱠᱚᱲᱟᱭ ᱤᱫᱤᱭᱮᱫᱮ ᱠᱟᱱᱟ, ᱛᱚ ᱩᱱᱤ ᱫᱚ ᱩᱱᱤ ᱠᱚᱲᱟ ᱨᱮᱱ ᱫᱚ ᱦᱩᱭᱩᱜ ᱠᱟᱱᱟ ᱥᱟᱰᱜᱮ ᱛᱮᱫ᱾ ᱢᱮᱱᱠᱷᱟᱱ ᱱᱤᱛ ᱪᱮᱫ ᱠᱚ ᱪᱤᱠᱟᱭᱮᱫᱟ, ᱦᱚᱲ ᱱᱚᱝᱠᱟ ᱠᱚ ᱨᱚᱲ ᱮᱫᱟ, "ᱩᱱᱤ ᱫᱚ ᱤᱧᱨᱮᱱ ᱥᱟᱹᱲᱩ ᱠᱟᱱᱟᱭ᱾" ᱢᱮᱱᱠᱷᱟᱱ ᱟᱵᱚᱣᱟᱜ ᱚᱨᱤᱡᱤᱱᱟᱞ ᱥᱟᱱᱛᱟᱞᱤ ᱛᱮᱫᱚ ᱦᱩᱭᱩᱜ ᱠᱟᱱᱟ ᱥᱟᱰᱜᱮ ᱛᱮᱫ, ᱥᱮ ᱩᱱᱠᱤᱱ ᱫᱚᱠᱤᱱ ᱥᱟᱰᱜᱮᱭᱟᱜ ᱠᱟᱱᱟ᱾ ᱢᱮᱱᱠᱷᱟᱱ ᱱᱤᱛᱚᱜ ᱥᱚᱵ ᱴᱷᱮᱡ ᱱᱚᱣᱟ ᱜᱮ ᱟᱸᱡᱚᱢᱚᱜ ᱠᱟᱱᱟ ᱡᱮ ᱟᱹᱞᱤᱧ ᱫᱚᱞᱤᱧ ᱥᱟᱹᱲᱩ ᱠᱟᱱᱟ, ᱟᱹᱞᱤᱧ ᱫᱚᱞᱤᱧ ᱥᱟᱹᱲᱩᱭᱟ ᱠᱟᱱᱟ᱾ ᱛᱚ ᱱᱚᱣᱟ ᱞᱮᱠᱟ ᱠᱷᱟᱡ ᱫᱚ, ᱱᱚᱝᱠᱟ ᱠᱷᱟᱡ ᱫᱚ ᱟᱵᱚᱣᱟᱜ ᱡᱟᱦᱟᱸ ᱚᱨᱤᱡᱤᱱᱟᱞ ᱥᱟᱱᱛᱟᱲᱤ ᱨᱚᱲ ᱠᱟᱱᱟ, ᱚᱱᱟ ᱟᱫᱚᱜ ᱠᱟᱱᱟ᱾ ᱪᱮᱫᱟᱜ ᱥᱮ ᱟᱵᱚ ᱫᱚ ᱫᱤᱠᱩ ᱜᱮᱵᱚᱱ ᱯᱟᱸᱡᱟᱭᱮᱫ ᱠᱚᱣᱟ, ᱚᱱᱟ ᱥᱟᱹᱲᱩ ᱫᱚ ᱫᱤᱠᱩᱣᱟᱜ ᱠᱟᱱᱟ᱾ ᱫᱤᱠᱩ ᱚᱱᱠᱟ ᱠᱚ ᱢᱮᱱ ᱛᱟᱦᱮᱸᱜᱼᱟ, "ᱦᱟᱢ ᱩᱥᱠᱟ ᱥᱟᱲᱩ ᱦᱮᱸ", ᱢᱮᱱᱠᱷᱟᱱ ᱟᱵᱚ ᱫᱚ ᱥᱟᱱᱛᱟᱲ ᱛᱮᱵᱚ ᱨᱚᱲ ᱠᱷᱟᱡ ᱫᱚ ᱟᱵᱚ ᱫᱚ ᱩᱱᱤ ᱫᱚ ᱤᱧ ᱨᱮᱱ ᱥᱟᱰᱜᱤᱧ ᱠᱟᱱᱟᱭ, ᱥᱮ ᱩᱱᱤ ᱫᱚ ᱩᱱᱤ ᱨᱮᱱ ᱥᱟᱰᱜᱮ ᱛᱮᱫ ᱠᱟᱱᱟᱭ, ᱥᱮ ᱟᱹᱞᱤᱧ ᱫᱚᱞᱤᱧ ᱥᱟᱰᱜᱮᱭᱟ, ᱱᱚᱣᱟ ᱵᱚᱱ ᱨᱚᱲ᱾ ᱚᱱᱟ ᱪᱷᱟᱰᱟ ᱠᱟᱛᱮ ᱟᱨᱦᱚᱸ ᱟᱹᱰᱤ ᱟᱭᱢᱟ ᱱᱚᱝᱠᱟᱱ ᱥᱟᱵᱟᱫ ᱢᱮᱱᱟᱜᱼᱟ ᱡᱟᱦᱟᱸᱴᱟᱜ ᱟᱨᱦᱚᱸ ᱵᱚᱱ ᱦᱤᱲᱤᱧ ᱮᱫᱟ᱾ ᱡᱮᱢᱚᱱ ᱦᱩᱭᱱᱟ, ᱱᱮᱛᱟᱨ ᱱᱟᱣᱟ ᱠᱚᱲᱟ ᱠᱩᱲᱤ ᱡᱚᱠᱷᱚᱱ ᱠᱚ ᱵᱟᱯᱞᱟᱜ ᱠᱟᱱᱟ, ᱦᱚᱧᱦᱟᱨ ᱦᱟᱱᱦᱟᱨ, ᱦᱚᱧᱦᱟᱨ ᱵᱟᱵᱟ ᱦᱟᱱᱦᱟᱨ ᱜᱚ, ᱱᱚᱣᱟ ᱨᱚᱲ ᱫᱚᱠᱚ ᱦᱤᱲᱤᱧ ᱮᱫᱟ᱾ ᱩᱱᱠᱩ ᱠᱚ ᱢᱮᱱᱫᱟ, "ᱩᱱᱤ ᱫᱚ ᱤᱧᱨᱮᱱ ᱥᱟᱥ ᱠᱟᱱᱟᱭ ᱥᱮ ᱥᱟᱹᱥᱩᱨ ᱠᱟᱱᱟᱭ", ᱱᱚᱜᱼᱚ ᱱᱤᱭᱟᱹ ᱠᱚ ᱨᱚᱲ ᱮᱫᱟ᱾ ᱢᱮᱱᱠᱷᱟᱱ ᱤᱧ ᱫᱚ ᱱᱚᱣᱟ ᱫᱚ ᱵᱟᱹᱧ ᱢᱮᱱᱟ ᱡᱮ ᱥᱟᱥ ᱥᱟᱹᱥᱩᱨ ᱟᱞᱚᱯᱮ ᱨᱚᱲᱟ᱾ ᱦᱤᱱᱫᱤ ᱛᱮ ᱡᱚᱠᱷᱚᱱ ᱯᱮ ᱨᱚᱲᱟ, ᱵᱟᱝᱞᱟ ᱛᱮ ᱡᱚᱠᱷᱚᱱ ᱯᱮ ᱨᱚᱲᱟ, ᱩᱱ ᱜᱷᱟᱹᱲᱤᱡ ᱫᱚ ᱚᱱᱟᱜᱮ ᱨᱚᱲ ᱯᱮ᱾ ᱟᱨ ᱡᱚᱠᱷᱚᱱ ᱟᱵᱚ ᱥᱟᱱᱛᱟᱲ ᱛᱮᱯᱮ ᱨᱚᱲᱟ, ᱛᱚᱠᱷᱚᱱ ᱫᱚ ᱚᱱᱟ ᱫᱚ ᱦᱚᱧᱦᱟᱨᱤᱧ, ᱦᱟᱱᱦᱟᱨᱤᱧ, ᱱᱚᱝᱠᱟ ᱜᱮ ᱨᱚᱲ ᱯᱮ᱾ ᱚᱱᱟ ᱪᱷᱟᱰᱟ ᱠᱟᱛᱮ ᱟᱨᱦᱚᱸ ᱱᱚᱝᱠᱟ ᱢᱮᱱᱟᱜᱼᱟ, ᱡᱮᱥᱮ ᱥᱟᱸᱜᱟᱛ ᱠᱚᱲᱟ, ᱩᱱᱤ ᱫᱚ ᱥᱟᱞᱟᱡᱤ ᱜᱮ ᱱᱮᱛᱟᱨ ᱫᱚᱠᱚ ᱢᱮᱱᱫᱟ᱾ ᱡᱩᱫᱤ ᱥᱟᱸᱜᱟᱛ ᱠᱚᱲᱟ ᱵᱚ ᱢᱮᱱᱟ, ᱛᱚ ᱡᱩᱫᱤ ᱥᱟᱸᱜᱟᱛ ᱠᱚᱲᱟ ᱵᱟᱵᱚᱱ ᱢᱮᱱᱟ, ᱥᱟᱞᱟᱡᱤ ᱵᱚᱱ ᱢᱮᱱᱟ, ᱛᱟᱦᱚᱞᱮ ᱟᱵᱚᱨᱮᱱ ᱡᱟᱦᱟᱸ ᱱᱟᱣᱟ ᱯᱤᱲᱦᱤ ᱠᱚ ᱦᱤᱡᱩᱜ ᱠᱟᱱᱟ, ᱩᱱᱠᱩ ᱢᱟ ᱚᱱᱟ ᱜᱮᱠᱚ ᱪᱮᱫᱟ, ᱥᱟᱞᱟ ᱜᱮᱠᱚ ᱨᱚᱲᱟ᱾ ᱚᱱᱟ ᱥᱟᱶᱛᱮ ᱟᱨᱦᱚᱸ ᱟᱹᱰᱤ ᱟᱭᱢᱟ ᱱᱚᱝᱠᱟ ᱢᱮᱱᱟᱜᱼᱟ, ᱡᱮᱢᱚᱱ ᱢᱟᱢᱚ ᱦᱟᱛᱚᱢ ᱵᱚᱭᱦᱟ᱾ ᱢᱟᱢᱚ ᱦᱟᱛᱚᱢ ᱵᱚᱭᱦᱟ, ᱱᱚᱣᱟ ᱫᱚ ᱱᱮᱛᱟᱨ ᱫᱚ ᱢᱟᱢᱟ ᱯᱷᱩᱯᱷᱤᱨᱟ ᱵᱚᱦᱚᱱ ᱱᱚᱝᱠᱟ ᱠᱚ ᱢᱮᱱᱫᱟ ᱟᱹᱰᱤ ᱟᱭᱢᱟ᱾ ᱟᱹᱞᱤᱧ ᱫᱚ ᱢᱟᱢᱟ ᱯᱷᱩᱯᱷᱤᱨᱟ ᱵᱚᱦᱚᱱ ᱠᱟᱱᱟ᱾ ᱢᱮᱱᱠᱷᱟᱱ ᱥᱟᱱᱛᱟᱲ ᱫᱚ ᱛᱚᱵᱮ ᱪᱮᱫ? ᱟᱢ ᱢᱟᱢ ᱟᱫ ᱪᱟᱵᱟᱭ᱾ ᱚᱱᱟ ᱪᱷᱟᱰᱟ ᱠᱟᱛᱮ ᱟᱨᱦᱚᱸ ᱱᱚᱝᱠᱟ ᱢᱮᱱᱟᱜᱼᱟ, ᱡᱮᱥᱮ ᱦᱩᱭᱱᱟ ᱟᱵᱚᱣᱟᱜ ᱢᱟᱹᱡᱷᱤ ᱛᱷᱟᱱ᱾ ᱢᱟᱹᱡᱷᱤ ᱛᱷᱟᱱ ᱵᱟᱠᱷᱨᱟ ᱛᱮ ᱱᱤᱛᱚᱜ ᱟᱹᱰᱤ ᱟᱸᱴ ᱵᱟᱹᱲᱤᱡ ᱠᱟᱛᱷᱟ ᱦᱩᱭᱩᱜ ᱠᱟᱱᱟ᱾ ᱟᱹᱰᱤ ᱟᱸᱴ ᱵᱟᱹᱲᱤᱡ ᱠᱟᱛᱷᱟ ᱫᱚ ᱪᱮᱫ ᱞᱮᱠᱟ? ᱫᱤᱠᱩ ᱟᱵᱚ ᱫᱚ ᱢᱟᱹᱡᱷᱤ ᱠᱚ ᱢᱮᱛᱟ ᱵᱚᱱ ᱠᱟᱱᱟ, ᱚᱱᱟ ᱵᱚᱱ ᱵᱚᱛᱚᱨᱚᱜ ᱠᱟᱱᱟ᱾ ᱢᱮᱱᱠᱷᱟᱱ ᱢᱟᱹᱡᱷᱤ ᱫᱚ ᱢᱤᱫᱴᱮᱱ ᱟᱹᱰᱤ ᱢᱚᱡᱽ ᱥᱟᱵᱟᱫ ᱠᱟᱱ ᱛᱟᱵᱚᱱᱟ᱾ ᱚᱱᱟᱛᱮ ᱢᱟᱹᱡᱷᱤ ᱛᱷᱟᱱ ᱦᱚᱸ ᱢᱤᱫᱴᱮᱱ ᱢᱚᱡᱽ ᱥᱟᱵᱟᱫ ᱠᱟᱱ ᱜᱮᱭᱟ ᱟᱨ ᱟᱵᱚᱣᱟᱜ ᱵᱚᱸᱜᱟ ᱛᱷᱟᱱ ᱨᱮᱱᱟᱜ ᱧᱩᱛᱩᱢ ᱠᱟᱱᱟ᱾ ᱢᱮᱱᱠᱷᱟᱱ ᱱᱤᱛᱚᱜ ᱚᱞ ᱯᱟᱲᱦᱟᱣ ᱠᱟᱛᱮ ᱱᱚᱝᱠᱟᱭᱮᱫᱼᱟ ᱠᱚ, ᱟᱵᱚ ᱚᱞ ᱯᱟᱲᱦᱟᱣ ᱦᱚᱲ ᱫᱤᱠᱩ ᱴᱷᱮᱱ ᱟᱸᱡᱚᱢ ᱠᱟᱛᱮ ᱚᱱᱟ ᱫᱚ ᱵᱩᱲᱦᱟ ᱵᱩᱲᱦᱤ ᱛᱷᱟᱱ ᱠᱚ ᱢᱮᱛᱟᱜᱼᱟ᱾ ᱫᱤᱠᱩ ᱴᱷᱮᱱ ᱦᱚᱸ ᱱᱚᱣᱟ ᱠᱚ ᱢᱮᱱᱟ ᱡᱮ, "ᱳᱭ ᱟᱢᱟᱫᱮᱨ ᱵᱩᱲᱦᱟ ᱵᱩᱲᱦᱤ ᱛᱷᱟᱱ" ᱥᱮ "ᱳ ᱦᱟᱢᱟᱨᱟ ᱵᱩᱲᱦᱟ ᱵᱩᱲᱦᱤ ᱛᱷᱟᱱ ᱦᱟᱭ"᱾ ᱢᱮᱱᱠᱷᱟᱱ ᱱᱚᱣᱟ ᱫᱚ ᱵᱟᱝ ᱨᱚᱲ ᱪᱮ, ᱪᱮᱫᱟᱜ ᱥᱮ ᱵᱩᱲᱦᱟ ᱵᱩᱲᱦᱤ ᱛᱷᱟᱱ ᱫᱚ ᱜᱟᱞᱟᱛ ᱟᱸᱡᱚᱢᱚᱜ ᱠᱟᱱᱟ᱾ ᱡᱩᱫᱤ ᱟᱢ, ᱤᱧᱤᱧ ᱢᱮᱱᱟ, ᱡᱩᱫᱤ ᱟᱢ ᱢᱟᱹᱡᱷᱤ ᱛᱷᱟᱱ ᱵᱩᱲᱦᱟ ᱵᱩᱲᱦᱤ ᱛᱷᱟᱱᱮᱢ ᱢᱮᱛᱟᱜ ᱠᱟᱱᱟ, ᱛᱟᱦᱚᱞᱮ ᱟᱢ ᱫᱚ ᱢᱟᱹᱡᱷᱤ ᱦᱟᱲᱟᱢ ᱫᱚ ᱪᱤᱞᱤᱢ ᱢᱮᱛᱟᱭᱟ? ᱩᱱᱤ ᱫᱚᱢ ᱢᱮᱛᱟᱭᱟ ᱵᱩᱲᱦᱟ ᱵᱩᱲᱦᱤ ᱦᱟᱲᱟᱢ᱾ ᱛᱚ ᱱᱚᱣᱟ ᱫᱚ ᱵᱟᱹᱲᱤᱡ ᱟᱸᱡᱚᱢᱚᱜ ᱠᱟᱱᱟ᱾ ᱚᱱᱟ ᱤᱭᱟᱹᱛᱮ ᱟᱵᱚ ᱫᱚ ᱢᱟᱹᱡᱷᱤ ᱛᱷᱟᱱ ᱫᱚ ᱢᱟᱹᱡᱷᱤ ᱛᱷᱟᱱ ᱜᱮᱵᱚ ᱢᱮᱛᱟᱜᱼᱟ᱾ ᱟᱨ ᱚᱱᱟ ᱥᱟᱶᱛᱮ ᱡᱟᱦᱟᱸ ᱢᱟᱹᱡᱷᱤ ᱦᱟᱲᱟᱢ ᱠᱟᱱᱟᱭ, ᱚᱱᱟ ᱦᱚᱸ ᱱᱮᱛᱟᱨ ᱨᱚᱲ ᱵᱚᱫᱚᱞᱚᱜ ᱠᱟᱱᱟ᱾ ᱦᱚᱲ ᱟᱹᱰᱤ ᱟᱭᱢᱟ ᱴᱷᱮᱡ ᱠᱚ ᱢᱮᱱᱫᱟ, "ᱳ ᱦᱟᱢᱟᱨᱟ ᱯᱨᱚᱫᱷᱟᱱ ᱦᱟᱭ", ᱥᱮ ᱦᱚᱲ ᱛᱮᱦᱚᱸ ᱠᱚ ᱨᱚᱲ ᱮᱫᱟ, "ᱩᱱᱤ ᱫᱚ ᱟᱵᱚᱨᱮᱱ ᱯᱨᱚᱫᱷᱟᱱ ᱠᱟᱱᱟᱭ᱾" ᱢᱮᱱᱠᱷᱟᱱ ᱯᱨᱚᱫᱷᱟᱱ ᱡᱩᱫᱤᱢ ᱨᱚᱲᱟ, ᱯᱨᱚᱫᱷᱟᱱ ᱫᱚ ᱡᱩᱫᱟᱹ ᱜᱮᱭᱟ ᱟᱨ ᱢᱟᱹᱡᱷᱤ ᱦᱟᱲᱟᱢ ᱫᱚ ᱡᱩᱫᱟᱹ ᱜᱮᱭᱟ᱾ ᱚᱱᱟᱛᱮ ᱟᱵᱚ ᱫᱚ ᱢᱟᱹᱡᱷᱤ ᱦᱟᱲᱟᱢ ᱜᱮᱵᱚ ᱨᱚᱲᱟ, ᱯᱨᱚᱫᱷᱟᱱ ᱫᱚ ᱵᱟᱵᱚ ᱨᱚᱲᱟ᱾ ᱚᱱᱟ ᱥᱟᱶᱛᱮ ᱡᱮᱥᱮ ᱟᱵᱚ ᱱᱟᱱᱟ ᱠᱩᱢᱟᱹᱝ, ᱱᱟᱱᱟ ᱠᱩᱢᱟᱹᱝ ᱫᱚ ᱱᱤᱛᱚᱜ ᱯᱷᱩᱯᱷᱟ ᱯᱷᱩᱯᱷᱤ ᱠᱚ ᱨᱚᱲ ᱮᱫᱟ ᱟᱹᱰᱤ ᱟᱭᱢᱟ᱾ ᱢᱮᱱᱠᱷᱟᱱ ᱚᱱᱟ ᱵᱟᱝᱞᱟ ᱛᱮ ᱥᱮ ᱦᱤᱱᱫᱤ ᱛᱮᱫᱚ ᱠᱟᱱ ᱜᱮᱭᱟ, ᱢᱮᱱᱠᱷᱟᱱ ᱟᱵᱚᱣᱟᱜ ᱥᱟᱱᱛᱟᱲ ᱛᱮᱫᱚ ᱱᱟᱱᱟ ᱠᱩᱢᱟᱹᱝ ᱠᱟᱱᱟ ᱥᱮ ᱦᱟᱛᱚᱢ ᱠᱩᱢᱟᱹᱝ ᱠᱟᱱᱟ, ᱚᱱᱟ ᱵᱚᱱ ᱨᱚᱲ ᱢᱟ᱾ ᱪᱮᱫᱟᱜ ᱥᱮ ᱱᱟᱱᱟ ᱫᱚ ᱱᱟᱱᱟ ᱠᱩᱢᱟᱹᱝ ᱜᱮ ᱚᱱᱟ ᱫᱚ ᱚᱨᱤᱡᱤᱱᱟᱞ ᱠᱟᱱᱟ, ᱥᱮ ᱦᱟᱛᱚᱢ ᱠᱩᱢᱟᱹᱝ ᱜᱮ ᱚᱨᱤᱡᱤᱱᱟᱞ ᱠᱟᱱᱟ, ᱯᱷᱩᱯᱷᱟ ᱯᱷᱩᱯᱷᱤ ᱫᱚ ᱵᱟᱝ ᱠᱟᱱᱟ᱾ ᱱᱚᱝᱠᱟ ᱡᱩᱫᱤ ᱵᱚᱱ ᱨᱚᱲᱟ ᱯᱷᱩᱯᱷᱟ ᱯᱷᱩᱯᱷᱤ, ᱛᱚᱵᱮ ᱟᱵᱚᱣᱟᱜ ᱡᱟᱦᱟᱸ ᱚᱨᱤᱡᱤᱱᱟᱞ ᱠᱟᱱᱟ, ᱚᱱᱟ ᱵᱚᱱ ᱟᱫᱟ᱾ ᱚᱱᱟ ᱥᱟᱶᱛᱮ ᱪᱤᱠᱟᱹᱜ ᱠᱟᱱᱟ, ᱱᱤᱛᱚᱜ ᱡᱟᱦᱟᱸᱭ ᱢᱟᱢᱟ ᱵᱟᱵᱟ ᱟᱨ ᱢᱟᱢᱟ ᱜᱚ ᱡᱟᱦᱟᱸᱭ ᱠᱟᱱᱟ ᱠᱚ, ᱡᱟᱦᱟᱸᱭ ᱜᱤᱫᱽᱨᱟᱹ ᱨᱮᱱ ᱢᱟᱢᱟ ᱵᱟᱵᱟ ᱢᱟᱢᱟ ᱜᱚ, ᱛᱚ ᱩᱱᱤ ᱫᱚ ᱱᱮᱛᱟᱨ ᱠᱚ ᱚᱞ ᱯᱟᱲᱦᱟᱣ ᱠᱟᱛᱮ ᱫᱚ, ᱡᱟᱦᱟᱸᱭ ᱚᱞ ᱯᱟᱲᱦᱟᱣ ᱱᱟᱠᱚ ᱩᱱᱠᱩ ᱠᱚ ᱦᱚᱲ, ᱱᱚᱠᱨᱤ ᱪᱟᱹᱠᱨᱤ ᱦᱚᱲ ᱥᱮ ᱟᱨᱦᱚᱸ ᱚᱱᱠᱟᱱ ᱠᱤᱥᱟᱹᱬ ᱦᱚᱲ, ᱩᱱᱠᱩ ᱫᱚ ᱢᱟᱢᱟ ᱵᱟᱵᱟ ᱢᱟᱢᱟ ᱜᱚ ᱵᱚᱫᱚᱞ ᱫᱚ ᱱᱟᱱᱟ ᱱᱟᱱᱤ ᱠᱚ ᱪᱮᱫ ᱟᱠᱚ ᱠᱟᱱᱟ᱾ ᱡᱮ ᱢᱟᱢᱟ ᱜᱚ ᱫᱚ ᱱᱟᱱᱟ ᱠᱟᱱᱟᱭ, ᱢᱟᱢᱟ ᱵᱟ ᱫᱚ, ᱦᱮᱸ, ᱢᱟᱢᱟ ᱵᱟ ᱫᱚ ᱱᱟᱱᱟ ᱠᱟᱱᱟᱭ ᱟᱨ ᱢᱟᱢᱟ ᱜᱚ ᱫᱚ ᱱᱟᱱᱤ ᱠᱟᱱᱟᱭ᱾ ᱢᱮᱱᱠᱷᱟᱱ ᱱᱚᱣᱟ ᱫᱚ ᱦᱤᱱᱫᱤ ᱛᱮ ᱥᱮ ᱵᱟᱝᱞᱟ ᱛᱮ ᱦᱩᱭ ᱫᱟᱲᱮᱭᱟᱜᱼᱟ ᱠᱟᱱ ᱜᱮᱭᱟ, ᱢᱮᱱᱠᱷᱟᱱ ᱟᱵᱚᱣᱟᱜ ᱫᱚ ᱢᱟᱢᱟ ᱜᱚ, ᱢᱟᱢᱟ ᱜᱚ, ᱢᱟᱢᱟ ᱵᱟ᱾ ᱪᱮᱫᱟᱜ ᱥᱮ ᱟᱢ ᱡᱩᱫᱤ ᱱᱟᱱᱟᱢ ᱪᱮᱫ ᱟᱭ ᱠᱟᱱᱟ, ᱟᱢᱨᱮᱱ ᱩᱱᱤ ᱢᱟᱢᱟ ᱵᱟ ᱵᱚᱫᱚᱞ ᱛᱮ ᱱᱟᱱᱟᱢ ᱢᱮᱱᱫᱟ, ᱛᱟᱦᱞᱮ ᱱᱟᱱᱟ ᱢᱟᱱᱮ ᱱᱩᱭ ᱫᱚ ᱟᱢ ᱫᱚ ᱡᱟᱦᱟᱸᱭ ᱦᱟᱛᱚᱢ ᱠᱟᱱᱟᱭ, ᱩᱱᱤ ᱫᱚ ᱟᱨᱦᱚᱸ ᱪᱤᱞᱤᱢ ᱢᱮᱛᱟᱭᱟ? ᱚᱱᱟ ᱠᱷᱟᱹᱛᱤᱨ ᱛᱮ ᱚᱱᱠᱟ ᱫᱚ ᱵᱟᱵᱚᱱ ᱪᱮᱫ ᱠᱚᱣᱟ᱾ ᱡᱟᱦᱟᱸ ᱛᱤᱱᱟᱹᱜ ᱵᱚ ᱚᱞ ᱯᱟᱲᱦᱟᱜ, ᱡᱟᱦᱟᱸ ᱛᱤᱱᱟᱹᱜ ᱵᱚ ᱥᱟᱡᱟᱜ, ᱡᱟᱦᱟᱸ ᱛᱤᱱᱟᱹᱜ ᱞᱟᱹᱴᱩ ᱞᱟᱹᱴᱩ ᱫᱤᱥᱚᱢ ᱨᱮ, ᱟᱢᱮᱨᱤᱠᱟ ᱨᱮᱵᱚ ᱪᱟᱞᱟᱜ ᱥᱮ ᱡᱟᱦᱟᱸ ᱨᱮᱜᱮ ᱵᱚ ᱪᱟᱞᱟᱜ, ᱟᱵᱚᱣᱟᱜ ᱚᱨᱤᱡᱤᱱᱟᱞ ᱡᱟᱦᱟᱸ ᱠᱟᱱᱟ, ᱚᱱᱟ ᱜᱮᱵᱚᱱ ᱨᱚᱲᱟ᱾ ᱚᱱᱟ ᱥᱟᱶᱛᱮ ᱡᱟᱦᱟᱸ ᱠᱟᱱᱟ, ᱱᱤᱛ ᱡᱮᱢᱚᱱ ᱟᱨᱦᱚᱸ ᱡᱟᱦᱟᱸᱭ ᱠᱚ ᱚᱞ ᱯᱟᱲᱦᱟᱜ ᱠᱟᱱᱟ, ᱡᱟᱦᱟᱸᱭ ᱱᱚᱠᱨᱤ ᱪᱟᱹᱠᱨᱤᱭ ᱫᱟᱠᱚ, ᱩᱱᱠᱩ ᱫᱚ ᱟᱠᱚᱨᱮᱱ ᱜᱚ ᱡᱟᱦᱟᱸᱭ ᱠᱟᱱᱟ ᱠᱚ, ᱜᱤᱫᱽᱨᱟᱹ ᱠᱚ ᱪᱮᱫ ᱟᱠᱚ ᱠᱟᱱᱟ, ᱜᱚ ᱫᱚ ᱢᱟᱢᱢᱤ ᱢᱮᱛᱟᱭ ᱢᱮ᱾ ᱴᱷᱤᱠ ᱜᱮᱭᱟ, ᱚᱱᱟ ᱨᱚᱲ ᱦᱚᱸ ᱴᱷᱤᱠ ᱜᱮᱭᱟ, ᱢᱟᱢᱢᱤ ᱫᱚ ᱤᱝᱞᱤᱥ ᱛᱮᱠᱚ ᱨᱚᱲ ᱛᱟᱦᱮᱱᱟ, ᱦᱤᱱᱫᱤ ᱛᱮᱦᱚᱸ ᱡᱟᱦᱟᱸ ᱛᱤᱨᱮ ᱠᱚ ᱨᱚᱲ ᱛᱟᱦᱮᱱᱟ, ᱢᱮᱱᱠᱷᱟᱱ ᱜᱤᱫᱽᱨᱟᱹ ᱫᱚ ᱚᱱᱟ ᱢᱟᱢᱢᱤ ᱨᱮ ᱡᱟᱦᱟᱸ ᱰᱚᱵᱚᱞ ᱢᱚ ᱞᱟᱜᱟᱜ ᱠᱟᱱᱟ, ᱚᱱᱟ ᱵᱟᱭ ᱯᱩᱥᱴᱟᱹᱣᱟ, ᱚᱱᱟᱛᱮ ᱩᱱᱤ ᱫᱚᱭ ᱢᱮᱱᱟ ᱢᱟᱢᱤ᱾ ᱡᱚᱠᱷᱚᱱ ᱩᱱᱤ ᱢᱟᱢᱤᱭ ᱢᱮᱱᱟ, ᱛᱚᱵᱮ ᱩᱱᱤ ᱫᱚ ᱟᱡ ᱜᱚ ᱨᱮᱱ ᱵᱚᱭᱦᱟ ᱠᱚᱲᱟ ᱨᱮᱱ ᱵᱟᱹᱦᱩ, ᱡᱟᱦᱟᱸᱭ ᱢᱟᱢᱤ ᱦᱩᱭᱩᱜ ᱛᱟᱭᱟ, ᱩᱱᱤ ᱫᱚ ᱛᱚᱵᱮ ᱟᱨᱦᱚᱸ ᱪᱤᱞᱤᱭ ᱢᱮᱛᱟᱭᱟ? ᱛᱚᱵᱮ ᱩᱱᱤ ᱜᱤᱫᱽᱨᱟᱹ ᱢᱚᱱᱮᱨᱮ ᱢᱤᱫᱴᱮᱱ ᱦᱩᱫᱤᱥ ᱡᱟᱱᱟᱢᱟᱭᱟ ᱡᱮ ᱢᱟᱢᱤ ᱫᱚ ᱚᱠᱚᱭᱴᱟᱜ ᱠᱟᱱᱟᱭ? ᱟᱡ ᱜᱚ ᱠᱟᱱᱟᱭ ᱢᱟᱢᱤ ᱥᱮ ᱦᱟᱹᱱᱤᱴᱟᱜ ᱠᱟᱱᱟᱭ ᱢᱟᱢᱤ? ᱚᱱᱟ ᱤᱭᱟᱹᱛᱮ ᱥᱟᱱᱛᱟᱲ ᱛᱮ ᱡᱚᱠᱷᱚᱱ ᱵᱚᱱ ᱨᱚᱲᱟ, ᱛᱚᱠᱷᱚᱱ ᱫᱚ ᱜᱚ ᱫᱚ ᱜᱚ ᱜᱮᱵᱚᱱ ᱢᱮᱛᱟᱭᱟ ᱥᱮ ᱟᱭᱳ ᱵᱚᱱ ᱢᱮᱛᱟᱭᱟ, ᱟᱨ ᱢᱟᱢᱟ ᱢᱟᱢᱤ ᱫᱚ ᱢᱟᱢᱟ ᱢᱟᱢᱤ᱾ ᱚᱱᱟ ᱥᱟᱶᱛᱮ ᱟᱨᱦᱚᱸ ᱢᱤᱫ ᱵᱟᱨ ᱢᱮᱱᱟᱜᱼᱟ, ᱢᱤᱫ ᱵᱟᱨ ᱟᱹᱰᱤ ᱚᱱᱠᱟᱱᱟᱜ ᱢᱮᱱᱟᱜᱼᱟ, ᱡᱮᱥᱮ ᱱᱤᱛᱚᱜ ᱪᱮᱫ ᱪᱤᱠᱟᱹᱜ ᱠᱟᱱᱟ, ᱡᱟᱦᱟᱸᱭ ᱟᱡ ᱫᱟᱫᱟ ᱨᱮᱱ ᱠᱚᱲᱟ ᱜᱤᱫᱽᱨᱟᱹ ᱠᱟᱱᱟᱭ, ᱡᱮᱥᱮ ᱤᱧ ᱦᱩᱭᱱᱟ, ᱤᱧ ᱫᱟᱫᱟ ᱨᱮᱱ ᱠᱚᱲᱟ ᱜᱤᱫᱽᱨᱟᱹ, ᱤᱧ ᱫᱟᱫᱟ ᱨᱮᱱ ᱠᱚᱲᱟ ᱜᱤᱫᱽᱨᱟᱹ ᱫᱚ ᱤᱧ ᱡᱟᱦᱟᱸᱭ ᱜᱤᱧ ᱞᱟᱹᱭ ᱠᱚᱣᱟ, ᱢᱮᱛᱟ ᱠᱚᱣᱟᱧ ᱵᱷᱟᱹᱛᱤᱡᱟ ᱠᱚᱲᱟ, ᱤᱧ ᱨᱮᱱ ᱵᱷᱟᱹᱛᱤᱡᱟ ᱠᱚᱲᱟ ᱫᱚ ᱛᱮᱦᱮᱧ ᱫᱚ ᱫᱷᱟᱱᱵᱟᱫᱽ ᱮ ᱪᱟᱞᱟᱣ ᱠᱟᱱᱟ, ᱥᱮ ᱤᱧ ᱨᱮᱱ ᱵᱷᱟᱹᱛᱤᱡᱟ ᱠᱚᱲᱟ ᱫᱚ ᱵᱤᱮ ᱯᱟᱥ ᱟᱠᱟᱱᱟ, ᱥᱮ ᱡᱟᱦᱟᱱᱟᱜ ᱜᱮ ᱚᱱᱠᱟᱧ ᱨᱚᱲᱟ᱾ ᱢᱮᱱᱠᱷᱟᱱ ᱱᱚᱣᱟ ᱫᱚ ᱚᱨᱤᱡᱤᱱᱟᱞ ᱫᱚ ᱵᱟᱝ ᱠᱟᱱᱟ᱾ ᱟᱵᱚᱣᱟᱜ ᱡᱟᱦᱟᱸ ᱚᱨᱤᱡᱤᱱᱟᱞ ᱨᱚᱲ ᱠᱟᱱᱟ, ᱚᱱᱟ ᱢᱟᱵᱚᱱ ᱦᱤᱲᱤᱧᱟ᱾ ᱱᱚᱣᱟ ᱫᱚ ᱥᱟᱱᱟᱢ ᱦᱚᱲ ᱤᱧ ᱞᱟᱹᱭ ᱥᱟᱱᱟᱭᱤᱫᱤᱧ ᱠᱟᱱᱟ, ᱥᱮ ᱪᱮᱫ ᱠᱟᱜ ᱛᱟᱵᱚᱱ ᱯᱮ, ᱡᱟᱦᱟᱸᱭ ᱠᱚ ᱵᱟᱯᱮ ᱵᱟᱲᱟᱭ ᱠᱷᱟᱱ, ᱡᱮ ᱚᱱᱟ ᱫᱚ ᱦᱩᱭᱩᱜᱼᱟ ᱵᱷᱟᱹᱪᱟᱹᱧ ᱠᱚᱲᱟ᱾ ᱤᱧ ᱨᱮᱱ ᱡᱟᱦᱟᱸᱭ ᱵᱷᱟᱹᱛᱤᱡᱟ ᱠᱚᱲᱟ ᱠᱟᱱᱟᱭ, ᱩᱱᱤ ᱫᱚ ᱤᱧ ᱫᱚ ᱥᱟᱱᱛᱟᱲ ᱛᱮᱫᱚᱧ ᱢᱮᱱᱟ ᱵᱷᱟᱹᱪᱟᱹᱧ ᱠᱚᱲᱟ᱾ ᱤᱧ ᱨᱮᱱ ᱵᱷᱟᱹᱪᱟᱹᱧ ᱠᱚᱲᱟ ᱫᱚ ᱫᱷᱟᱱᱵᱟᱫᱽ ᱮ ᱪᱟᱞᱟᱣ ᱠᱟᱱᱟ, ᱥᱮ ᱤᱧ ᱨᱮᱱ ᱵᱷᱟᱹᱪᱟᱹᱧ ᱠᱚᱲᱟ ᱫᱚᱭ ᱵᱤᱮ ᱟᱠᱟᱱᱟ᱾ ᱛᱚ ᱱᱚᱜᱼᱚ ᱱᱚᱝᱠᱟ, ᱛᱚ ᱱᱚᱜᱼᱚ ᱱᱚᱝᱠᱟ ᱟᱹᱰᱤ ᱟᱭᱢᱟ ᱱᱚᱝᱠᱟ ᱥᱟᱵᱟᱫ ᱢᱮᱱᱟᱜᱼᱟ, ᱡᱟᱦᱟᱸ ᱟᱵᱚ ᱵᱚᱱ ᱦᱤᱲᱤᱧ ᱮᱫᱟ᱾ ᱟᱨᱦᱚᱸ ᱯᱟᱞᱮ ᱟᱹᱰᱤ ᱟᱭᱢᱟ ᱢᱮᱱᱟᱜᱼᱟ, ᱡᱟᱦᱟᱸ ᱟᱵᱚ ᱵᱟᱵᱚᱱ ᱫᱤᱥᱟᱹᱭᱮᱫᱟ᱾ ᱢᱮᱱᱠᱷᱟᱱ ᱚᱱᱟ ᱫᱤᱥᱟᱹ ᱦᱩᱭᱩᱜ ᱛᱟᱵᱚᱱᱟ᱾ ᱡᱮᱢᱚᱱ ᱵᱟᱞᱟ ᱠᱚᱲᱟ ᱵᱟᱞᱟ ᱠᱩᱲᱤ ᱫᱚ ᱱᱮᱛᱟᱨ ᱥᱟᱢᱡᱷᱤ ᱥᱟᱢᱡᱷᱤ ᱠᱚ, ᱡᱟᱦᱟᱸ ᱛᱤᱨᱮᱜᱮ ᱦᱚᱲ ᱠᱟᱱ ᱨᱮᱦᱚᱸᱭ, ᱦᱚᱲ ᱦᱚᱲ ᱠᱟᱱᱟ ᱠᱤᱱ, ᱢᱮᱱᱠᱷᱟᱱ ᱟᱡ ᱨᱮᱱ ᱵᱟᱞᱟ ᱠᱚᱲᱟ ᱦᱮᱡ ᱮᱱᱟ, ᱪᱮᱫ ᱞᱮᱠᱟ ᱦᱳ ᱥᱟᱢᱡᱷᱤ᱾ ᱢᱮᱱᱠᱷᱟᱱ ᱱᱚᱣᱟ ᱢᱮᱱ ᱫᱚ ᱵᱟᱝ ᱴᱷᱤᱠᱟ, ᱪᱮᱫ ᱞᱮᱠᱟ ᱦᱳ ᱵᱟᱞᱟ ᱠᱚᱲᱟ ᱢᱮᱱ ᱜᱮ ᱴᱷᱤᱠ᱾ ᱟᱨ ᱚᱱᱟ ᱥᱟᱶᱛᱮ ᱟᱨ ᱢᱤᱫᱴᱮᱱ ᱠᱟᱛᱷᱟ ᱢᱮᱱᱟᱜᱼᱟ, ᱤᱢᱯᱚᱨᱴᱮᱱᱴ ᱠᱟᱛᱷᱟ, ᱢᱮᱱᱠᱷᱟᱱ ᱱᱚᱣᱟ ᱨᱮ ᱟᱹᱰᱤ ᱟᱭᱢᱟ ᱵᱷᱤᱰᱤᱭᱳ ᱞᱟᱢᱵᱟᱜ ᱠᱟᱱᱟ, ᱚᱱᱟᱛᱮ ᱡᱟᱫᱟ ᱫᱚ ᱵᱟᱵᱚᱱ ᱜᱟᱞᱢᱟᱨᱟᱣᱟ᱾ ᱢᱮᱱᱠᱷᱟᱱ ᱱᱟᱥᱮᱭᱟᱜ ᱟᱨᱦᱚᱸ ᱢᱤᱫᱴᱮᱱ ᱤᱧ ᱨᱚᱲ ᱛᱤᱭᱟᱹᱜ ᱠᱟᱜ ᱠᱟᱱᱟ, ᱚᱱᱟ ᱫᱚ ᱱᱚᱣᱟ ᱠᱟᱱᱟ ᱡᱮ ᱱᱮᱛᱟᱨ ᱵᱟᱞᱟᱭᱟ ᱡᱚᱦᱟᱨ ᱟᱹᱰᱤ ᱠᱚᱢ ᱵᱚ ᱡᱚᱦᱟᱨ ᱮᱫᱟ᱾ ᱡᱟᱦᱟᱸᱭ ᱟᱥᱚᱞ ᱠᱟᱱᱟ ᱠᱤᱱ, ᱟᱹᱠᱤᱱ ᱡᱟᱦᱟᱸᱭ ᱨᱮᱱ ᱠᱚᱲᱟ ᱟᱨ ᱡᱟᱦᱟᱸᱭ ᱨᱮᱱ ᱠᱩᱲᱤ ᱠᱤᱱ ᱵᱟᱯᱞᱟ ᱠᱟᱱᱟ, ᱩᱱᱠᱤᱱ ᱛᱮ ᱵᱟᱞᱟᱭᱟ ᱠᱤᱱ ᱡᱚᱦᱟᱨ ᱮᱫᱟ, ᱵᱟᱫ ᱵᱟᱹᱠᱤ ᱫᱚ ᱵᱟᱵᱚᱱ ᱡᱚᱦᱟᱨ ᱮᱫᱟ᱾ ᱢᱮᱱᱠᱷᱟᱱ ᱱᱚᱝᱠᱟᱭ ᱠᱷᱟᱡ ᱵᱚᱱ, ᱟᱵᱚ ᱡᱟᱦᱟᱸᱭ ᱠᱚ ᱠᱟᱹᱴᱤᱡᱼᱟ ᱩᱱᱠᱩ ᱫᱚᱠᱚ ᱱᱚᱝᱠᱟ ᱠᱚ ᱡᱚᱦᱟᱨ ᱟᱠᱚ ᱠᱟᱱᱟ, ᱡᱟᱦᱟᱸ ᱮᱱᱛᱮ ᱟᱵᱚᱣᱟᱜ ᱞᱟᱹᱴᱩ ᱦᱚᱲ ᱡᱚᱦᱟᱨ ᱨᱮᱱᱟᱜ ᱠᱟᱱᱟ᱾ ᱡᱩᱫᱤ ᱱᱚᱝᱠᱟᱭ ᱠᱷᱟᱡ ᱵᱚ, ᱵᱟᱹᱭ ᱵᱟᱹᱭ ᱛᱮ ᱡᱟᱦᱟᱸ ᱵᱟᱞᱟᱭᱟ ᱡᱟᱦᱟᱸ ᱡᱚᱦᱟᱨ ᱠᱟᱱᱟ, ᱚᱱᱟ ᱫᱚ ᱟᱫ ᱤᱫᱤᱜᱼᱟ᱾ ᱛᱚ ᱱᱚᱜᱼᱚ ᱱᱚᱝᱠᱟ ᱟᱵᱚᱣᱟᱜ ᱥᱟᱱᱛᱟᱲᱤ ᱨᱚᱲ, ᱥᱟᱱᱛᱟᱲᱤ ᱟᱹᱨᱤ ᱚᱱᱠᱟ ᱵᱚᱱ ᱟᱫ ᱤᱫᱤᱭᱮᱫᱟ᱾ ᱛᱚ ᱚᱱᱟ ᱠᱚᱫᱚ ᱵᱟᱵᱚᱱ ᱟᱫ ᱢᱟ, ᱟᱨ ᱚᱨᱤᱡᱤᱱᱟᱞ ᱡᱟᱦᱟᱸᱴᱟᱜ ᱠᱟᱱᱟ ᱚᱱᱟ ᱜᱮᱵᱚᱱ ᱨᱚᱲ ᱢᱟ᱾ ᱟᱨ ᱡᱟᱦᱟᱸ ᱥᱟᱹᱲᱩ ᱵᱚᱫᱚᱞ ᱥᱟᱹᱲᱩ ᱵᱚᱱ ᱨᱚᱲ ᱮᱫᱟ, ᱚᱱᱟ ᱫᱚ ᱵᱟᱵᱚᱱ ᱨᱚᱲ ᱢᱟ, ᱥᱟᱹᱲᱩ ᱵᱚᱫᱚᱞ ᱛᱮ ᱟᱵᱚᱣᱟᱜ ᱜᱮᱵᱚᱱ ᱨᱚᱲ ᱢᱟ, ᱥᱟᱰᱜᱤᱧ ᱵᱚᱱ ᱨᱚᱲ ᱢᱟ, ᱥᱮ ᱟᱨᱦᱚᱸ ᱚᱱᱠᱟ ᱜᱮ ᱤᱨᱤᱞᱤᱧ ᱠᱚᱲᱟ ᱵᱚᱱ ᱨᱚᱲ ᱢᱟ, ᱥᱟᱞᱟᱡᱤ ᱫᱚ ᱵᱟᱵᱚᱱ ᱨᱚᱲ ᱢᱟ᱾ ᱚᱱᱠᱟ ᱜᱮ ᱡᱟᱦᱟᱸᱧ ᱞᱟᱹᱭ ᱠᱮᱫ ᱛᱟᱵᱚᱱᱟ ᱮᱦᱚᱵ ᱠᱷᱚᱱ, ᱚᱱᱟ ᱫᱷᱮᱭᱟᱱ ᱮᱢ ᱛᱟᱵᱚᱱ ᱯᱮ᱾ ᱢᱟ ᱛᱚᱵᱮ ᱛᱮᱦᱮᱧᱟᱜ ᱵᱷᱤᱰᱤᱭᱳ ᱫᱚ ᱤᱱᱟᱹᱜ ᱨᱮᱜᱮ ᱢᱩᱪᱟᱹᱫ ᱮᱫᱟ᱾ ᱢᱟ ᱮᱱᱠᱷᱟᱱ ᱡᱚᱦᱟᱨ᱾